ᱥᱟᱱᱟᱢ ᱠᱚ ᱡᱚᱦᱟᱨ᱾ ᱵᱷᱟᱨᱚᱛ ᱫᱤᱥᱚᱢ ᱥᱟᱹᱫᱷᱤᱱ ᱠᱟᱛᱮ ᱛᱤᱦᱤᱧ 75 ᱵᱚᱪᱷᱚᱨ ᱦᱩᱭᱩᱜ ᱠᱟᱱᱟ᱾ 75 ᱵᱚᱪᱷᱚᱨ ᱦᱩᱭᱱᱟ ᱡᱮ ᱟᱵᱚ 15 ᱟᱜᱚᱥᱴ ᱡᱟᱦᱟᱸ ᱜᱮ 1947 ᱥᱟᱞ ᱨᱮ ᱟᱵᱚᱣᱟᱜ ᱱᱚᱣᱟ ᱵᱷᱟᱨᱚᱛ ᱫᱤᱥᱚᱢ ᱥᱟᱹᱫᱷᱤᱱ ᱞᱮᱱᱟ᱾ ᱟᱨ ᱤᱱᱟᱹ ᱛᱟᱭᱚᱢ 1950 26ᱮ ᱡᱟᱱᱩᱣᱟᱨᱤ ᱡᱟᱦᱟᱸ ᱫᱚ ᱥᱚᱝᱵᱤᱫᱷᱟᱱ ᱞᱟᱹᱜᱩ ᱞᱮᱱᱟ᱾ ᱱᱚᱣᱟ ᱞᱮᱠᱟᱛᱮ ᱟᱵᱚᱣᱟᱜ ᱡᱟᱦᱟᱸ ᱥᱟᱥᱚᱱ ᱵᱮᱵᱚᱥᱛᱷᱟ ᱱᱚᱣᱟ ᱵᱷᱟᱨᱚᱛ ᱫᱤᱥᱚᱢ ᱨᱮᱱᱟᱜ, ᱱᱚᱣᱟ ᱵᱷᱟᱨᱚᱛ ᱫᱤᱥᱚᱢ ᱟᱡᱛᱮ ᱥᱟᱥᱚᱱᱚᱜ ᱢᱟ, ᱟᱭᱟᱜ ᱥᱟᱥᱚᱱ ᱵᱮᱵᱚᱥᱛᱷᱟ ᱞᱟᱹᱜᱤᱫ ᱟᱭᱤᱱ ᱵᱮᱱᱟᱜ ᱢᱟ, ᱱᱚᱣᱟᱛᱮ ᱟᱠᱚ ᱛᱮᱠᱚ ᱟᱠᱚ ᱠᱚ ᱥᱟᱥᱚᱱ ᱫᱟᱲᱮᱭᱟᱜ ᱢᱟ ᱵᱷᱟᱨᱚᱛ ᱫᱤᱥᱚᱢ ᱨᱮ᱾ ᱱᱚᱣᱟ ᱞᱟᱹᱜᱤᱫ ᱟᱵᱚ ᱰᱚᱠᱴᱚᱨ ᱵᱤ ᱟᱨ ᱟᱢᱵᱮᱫᱠᱚᱨ ᱵᱷᱟᱨᱚᱛᱤᱭᱚ ᱥᱚᱝᱵᱤᱫᱷᱟᱱᱮ ᱵᱮᱱᱟᱣ ᱠᱮᱫᱟ, ᱚᱱᱟ ᱞᱮᱠᱟᱛᱮ ᱟᱵᱚ ᱵᱚᱱ ᱥᱟᱥᱚᱱᱚᱜ ᱠᱟᱱᱟ᱾ ᱟᱫᱚ ᱱᱚᱜᱼᱚᱭ 1947 ᱥᱟᱞ 15 ᱟᱜᱚᱥᱴ ᱨᱮ ᱡᱟᱦᱟᱸ ᱵᱷᱟᱨᱚᱛ ᱫᱤᱥᱚᱢ ᱥᱟᱹᱫᱷᱤᱱ ᱮᱱ ᱛᱟᱵᱚᱱᱟ, ᱱᱚᱣᱟ ᱥᱟᱹᱫᱷᱤᱱ ᱛᱟᱭᱚᱢ ᱛᱮᱦᱮᱧ ᱫᱷᱟᱹᱵᱤᱡ ᱛᱮ 75 ᱥᱟᱞ ᱟᱵᱚ ᱵᱚᱱ ᱦᱩᱭᱱᱟ᱾ ᱡᱟᱛᱮ ᱟᱵᱚ ᱱᱚᱣᱟ ᱵᱷᱟᱨᱚᱛ ᱫᱤᱥᱚᱢ ᱨᱮ ᱥᱟᱱᱟᱢ ᱦᱚᱲ ᱥᱚᱢᱟᱱ ᱚᱫᱷᱤᱠᱟᱨ ᱵᱚᱱ ᱧᱟᱢ ᱢᱟ, ᱟᱵᱚᱣᱟᱜ ᱡᱟᱦᱟᱸ ᱜᱮ ᱦᱚᱠ ᱚᱫᱷᱤᱠᱟᱨ ᱠᱚ ᱢᱮᱱᱟᱜᱼᱟ, ᱥᱟᱱᱟᱢᱟᱜ ᱥᱚᱴᱷᱤᱠ ᱵᱷᱟᱵᱮ ᱵᱚᱱ ᱧᱟᱢ ᱢᱟ᱾ ᱟᱨ ᱱᱚᱣᱟ ᱞᱟᱹᱜᱤᱫ ᱵᱷᱟᱨᱚᱛᱤᱭᱚ ᱥᱚᱝᱵᱤᱫᱷᱟᱱ ᱢᱮᱱᱟᱜᱼᱟ, ᱟᱨ ᱱᱚᱣᱟ ᱞᱟᱹᱜᱤᱫ ᱥᱚᱨᱠᱟᱨ ᱢᱮᱱᱟᱭᱟ, ᱟᱨᱦᱚᱸ ᱟᱭᱢᱟ ᱨᱚᱠᱚᱢ ᱵᱮᱵᱚᱥᱛᱷᱟ ᱢᱮᱱᱟᱜᱼᱟ᱾ ᱢᱮᱱᱠᱷᱟᱱ ᱱᱚᱜᱼᱚᱭ ᱡᱮ 75 ᱥᱟᱞ ᱦᱩᱭᱱᱟ, ᱱᱚᱣᱟ 75 ᱥᱟᱞ ᱦᱩᱭᱩᱜ, ᱱᱚᱣᱟ ᱞᱟᱹᱜᱤᱫ ᱢᱤᱫᱴᱟᱝ ᱨᱟᱹᱥᱠᱟᱹ ᱵᱷᱟᱨᱚᱛ ᱫᱤᱥᱚᱢ ᱨᱮᱱ ᱦᱚᱲ ᱥᱟᱱᱟᱢ ᱠᱚᱜᱮ ᱠᱚ ᱢᱟᱱᱟᱣᱮᱫ ᱠᱟᱱᱟ, ᱡᱮ ᱵᱷᱟᱨᱚᱛ ᱥᱚᱨᱠᱟᱨ ᱦᱚᱸᱭ ᱢᱮᱱᱮᱫ ᱠᱟᱱᱟ ᱡᱮ ᱥᱟᱱᱟᱢ ᱦᱚᱲᱟᱜ ᱚᱲᱟᱜ ᱨᱮ ᱱᱚᱣᱟ ᱨᱟᱥᱴᱨᱤᱭᱚ ᱯᱚᱛᱟᱠᱟ ᱦᱩᱭᱩᱜ ᱢᱟ, ᱜᱷᱟᱨ ᱜᱷᱟᱨ ᱛᱮᱨᱮᱝᱜᱟ ᱡᱟᱦᱟᱸ ᱫᱚ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ ᱜᱮ ᱡᱮ 75 ᱵᱚᱪᱷᱚᱨ ᱦᱩᱭ ᱠᱟᱱ ᱨᱮᱦᱚᱸ ᱡᱟᱦᱟᱸ ᱜᱮ ᱱᱤᱪᱩ ᱡᱟᱹᱛᱤ ᱵᱷᱟᱨᱚᱛ ᱫᱤᱥᱚᱢ ᱨᱮᱱ, ᱡᱟᱦᱟᱸᱭ ᱫᱚ ᱱᱤᱪᱩ ᱡᱟᱹᱛᱤ ᱢᱮᱱᱛᱮ ᱠᱚ ᱢᱮᱛᱟᱣ ᱠᱚᱣᱟ, ᱡᱟᱦᱟᱸ ᱫᱚ ST, SC, OBC, ᱱᱩᱠᱩ ᱫᱚ ᱱᱤᱛᱚᱜ ᱫᱷᱟᱹᱵᱤᱡ ᱫᱟᱞ ᱛᱚᱞ ᱦᱚᱪᱚᱜ ᱠᱟᱱᱟ ᱠᱚ᱾ ᱱᱤᱛᱚᱜ ᱫᱷᱟᱹᱵᱤᱡ ᱩᱱᱠᱩ ᱫᱚᱠᱚ ᱱᱟᱦᱟᱪᱟᱨ ᱦᱚᱪᱚᱜ ᱠᱟᱱᱟ, ᱚᱛᱛᱟᱪᱟᱨ ᱦᱚᱪᱚᱜ ᱠᱟᱱᱟ ᱥᱟᱱᱟᱢ ᱞᱮᱠᱟ ᱠᱷᱚᱱ᱾ ᱩᱱᱠᱩ ᱫᱚ ᱥᱟᱱᱟᱢ ᱞᱮᱠᱟᱱ ᱥᱩᱡᱳᱜᱽ ᱥᱩᱵᱤᱫᱷᱟ ᱠᱷᱚᱱ ᱠᱚ ᱵᱚᱧᱪᱤᱛᱚ ᱜᱮᱭᱟ᱾ ᱪᱮᱫ ᱞᱮᱠᱟ ᱛᱮᱠᱚ ᱵᱚᱧᱪᱤᱛᱚ ᱜᱮᱭᱟ? ᱡᱮᱢᱚᱱ ᱡᱟᱦᱟᱸᱭ ᱞᱟᱹᱴᱩ ᱡᱟᱹᱛᱤ ᱠᱟᱱ ᱠᱷᱟᱡ ᱫᱚ ᱩᱱᱤ ᱫᱚ ᱵᱷᱟᱞᱚ ᱢᱚᱛᱚᱱ ᱠᱚ ᱚᱞᱚᱜ ᱯᱟᱲᱦᱟᱣᱮᱭᱟ, ᱵᱷᱟᱞᱚ ᱢᱚᱛᱚᱱ ᱥᱟᱱᱟᱢ ᱞᱮᱠᱟᱱᱟᱜ ᱥᱩᱡᱳᱜᱽ ᱥᱩᱵᱤᱫᱷᱟ ᱠᱚ ᱮᱢᱟᱭᱟ᱾ ᱟᱨ ᱡᱩᱫᱤ ᱩᱱᱤ ᱫᱚ ST, SC ᱠᱟᱱ ᱠᱷᱟᱡ ᱚᱱᱠᱟᱱᱟᱜ ᱥᱩᱡᱳᱜᱽ ᱥᱩᱵᱤᱫᱷᱟ ᱵᱟᱭ ᱧᱟᱢᱟ᱾ ᱪᱮᱫᱟᱜ ᱵᱟᱭ ᱧᱟᱢᱟ? ᱩᱱᱤ ᱫᱚ ᱱᱤᱪᱩ ᱡᱟᱹᱛᱤ ᱠᱟᱱᱟᱭ᱾ ᱟᱨ ᱚᱱᱠᱟᱱᱟᱜ ᱜᱷᱚᱴᱚᱱᱟ ᱜᱮ ᱧᱮᱞ ᱧᱟᱢ ᱠᱟᱱᱟ, ᱡᱟᱦᱟᱸ ᱫᱚ ᱨᱟᱡᱚᱥᱛᱷᱟᱱ ᱨᱮᱱᱟᱜ ᱡᱟᱞᱳᱨ ᱡᱮᱞᱟ᱾ ᱟᱨ ᱢᱤᱫᱴᱟᱝ ᱜᱤᱫᱽᱨᱟᱹ ᱡᱟᱦᱟᱸᱭ ᱫᱚ SC ᱜᱤᱫᱽᱨᱟᱹ ᱠᱟᱱᱟᱭ, ᱤᱱᱫᱨᱚ ᱢᱮᱜᱽᱣᱟᱞ, ᱟᱨ ᱱᱩᱭ ᱜᱤᱫᱽᱨᱟᱹ ᱱᱚᱝᱠᱟ ᱠᱚ ᱫᱟᱞ ᱟᱠᱟᱫᱮᱭᱟ᱾ ᱟᱨ ᱫᱟᱞ ᱨᱮᱱᱟᱜ ᱠᱟᱨᱚᱱ ᱫᱚ ᱱᱤᱭᱟᱹ ᱜᱮ ᱡᱮ ᱩᱱᱤ ᱜᱤᱫᱽᱨᱟᱹ ᱵᱟᱝᱢᱟ ᱠᱟᱸᱰᱟ ᱨᱮᱱᱟᱜ ᱫᱟᱜ ᱮ ᱧᱩ ᱠᱮᱫᱟ᱾ ᱟᱨ ᱠᱟᱸᱰᱟ ᱨᱮᱱᱟᱜ ᱫᱟᱜ ᱪᱮᱫᱟᱜ ᱮ ᱧᱩᱭᱟ? ᱟᱨ ᱩᱱᱤ ᱡᱟᱦᱟᱸᱭ ᱢᱟᱥᱴᱟᱨ ᱛᱟᱦᱮᱸ ᱠᱟᱱ, ᱩᱱᱤ ᱫᱚ ᱥᱩᱵᱚᱨᱱᱚ ᱢᱟᱥᱴᱟᱨ, ᱢᱟᱱᱮ ᱵᱨᱟᱦᱢᱚᱱ ᱢᱟᱥᱴᱟᱨ ᱮ ᱛᱟᱦᱮᱸ ᱠᱟᱱᱟ᱾ ᱩᱱᱤ ᱜᱤᱫᱽᱨᱟᱹ ᱚᱱᱟ ᱫᱟᱜ ᱮ ᱧᱩ ᱠᱮᱫ ᱠᱷᱟᱹᱛᱤᱨ ᱛᱮ ᱱᱚᱝᱠᱟᱭ ᱫᱟᱞ ᱮ ᱫᱟᱞ ᱠᱮᱫᱮᱭᱟ ᱡᱮ ᱩᱱᱤ ᱜᱤᱫᱽᱨᱟᱹ ᱚᱵᱚᱥᱛᱷᱟ ᱟᱹᱰᱤ ᱛᱮᱫ ᱜᱮ ᱠᱷᱟᱨᱟᱯ ᱟᱠᱟᱱᱟ᱾ ᱟᱫᱚ ᱪᱮᱫ ᱮᱢ ᱢᱮᱱᱟ, ᱵᱷᱟᱨᱚᱛ ᱫᱤᱥᱚᱢ ᱥᱟᱹᱫᱷᱤᱱ ᱮᱱ ᱜᱮᱭᱟ ᱟᱨ 75 ᱥᱟᱞ ᱦᱚᱸ ᱦᱩᱭᱮᱱ ᱜᱮᱭᱟ᱾ ᱟᱫᱚ ᱱᱤᱛᱚᱜ ᱫᱷᱟᱹᱵᱤᱡ ᱟᱵᱚ ᱡᱟᱦᱟᱸ ᱛᱤᱱᱟᱹᱜ ᱟᱹᱫᱤᱵᱟᱹᱥᱤ ᱫᱚᱞᱤᱛ ᱢᱮᱱᱟᱜ ᱵᱚᱱᱟ, ᱟᱵᱚ ᱫᱚ ᱫᱟᱞ ᱛᱚᱞ ᱟᱨ ᱱᱟᱦᱟᱪᱟᱨ ᱨᱮᱜᱮ ᱢᱮᱱᱟᱜ ᱵᱚᱱᱟ᱾ ᱟᱵᱚᱣᱟᱜ ᱦᱚᱠ ᱚᱫᱷᱤᱠᱟᱨ ᱦᱚᱸ ᱥᱚᱢᱟᱱ ᱛᱮ ᱵᱟᱵᱚᱱ ᱧᱟᱢ ᱮᱫᱟ᱾ ᱟᱫᱚᱢ ᱡᱟᱭᱜᱟ ᱨᱮ ᱠᱚ ᱞᱟᱜᱟᱭᱮᱫ ᱵᱚᱱᱟ, ᱠᱷᱮᱛ ᱠᱷᱟᱹᱨᱟᱹᱭ ᱠᱚ ᱨᱮᱡ ᱮᱫ ᱵᱚᱱᱟ, ᱟᱵᱚᱨᱮᱱ ᱡᱟᱦᱟᱸ ᱛᱤᱱᱟᱹᱜ ᱦᱚᱲ ᱠᱚ ᱢᱮᱱᱟᱜ ᱠᱚᱣᱟ, ᱱᱩᱠᱩ ᱥᱟᱱᱟᱢ ᱠᱚ ᱱᱟᱦᱟᱪᱟᱨ ᱦᱚᱪᱚᱜ ᱠᱟᱱᱟ᱾ ᱟᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱪᱮᱫᱟᱜ ᱡᱮ ᱟᱹᱫᱤᱵᱟᱹᱥᱤ ᱠᱚ ᱱᱤᱛᱚᱜ ᱫᱷᱟᱹᱵᱤᱡ ᱵᱟᱠᱚ ᱡᱩᱢᱤᱫ ᱟᱠᱟᱱ ᱠᱷᱟᱹᱛᱤᱨ ᱛᱮ ᱱᱚᱝᱠᱟ ᱚᱵᱚᱥᱛᱷᱟ ᱫᱟᱨᱟᱣ ᱠᱟᱱᱟ᱾ ᱟᱨ ᱱᱩᱠᱩ ᱡᱟᱦᱟᱸᱭ ᱥᱚᱵᱚᱨᱱᱚ ᱢᱮᱱᱟᱜ ᱠᱚᱣᱟ, ᱵᱨᱟᱦᱢᱚᱱ ᱢᱮᱱᱟᱜ ᱠᱚᱣᱟ, ᱱᱩᱠᱩ ᱠᱤᱱᱛᱩ ᱵᱷᱟᱨᱚᱛ ᱫᱤᱥᱚᱢ ᱨᱮ ᱩᱱᱠᱩᱣᱟᱜ ᱡᱚᱱᱚᱥᱚᱝᱠᱷᱟ ᱡᱟᱦᱟᱸ ᱢᱮᱱᱟᱜᱼᱟ, ᱚᱱᱟ ᱫᱚ 15% ᱜᱮᱭᱟ᱾ ᱮᱱ ᱨᱮᱦᱚᱸ ᱱᱩᱠᱩ ᱵᱷᱟᱨᱚᱛ ᱫᱤᱥᱚᱢ ᱨᱮᱠᱚ ᱨᱟᱡᱽ ᱮᱫ ᱠᱟᱱᱟ᱾ ᱱᱚᱣᱟ ᱨᱮᱱᱟᱜ ᱠᱟᱨᱚᱱ ᱪᱮᱫ? ᱱᱚᱣᱟ ᱨᱮᱱᱟᱜ ᱠᱟᱨᱚᱱ, ᱥᱟᱱᱟᱢ ᱦᱚᱲ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚ ᱵᱷᱤᱞᱠᱤ ᱦᱚᱪᱚ ᱟᱠᱟᱱᱟ᱾ ᱟᱠᱚ ᱢᱟᱠᱚ 15% ᱜᱮᱭᱟ, ᱟᱨ ᱡᱟᱦᱟᱸ ᱛᱤᱱᱟᱹᱜ ST, SC ᱢᱮᱱᱟᱜ ᱠᱚᱣᱟ, ᱱᱩᱠᱩ ᱥᱟᱱᱟᱢ ᱟᱠᱚ ᱥᱮᱫ ᱠᱚ ᱴᱟᱱᱟᱣ ᱟᱠᱟᱫ ᱠᱚᱣᱟ᱾ ᱟᱨ ᱚᱱᱟ ᱫᱚᱠᱚ ᱴᱟᱱᱟᱣ ᱟᱠᱟᱫ ᱠᱚᱣᱟ ᱱᱚᱝᱠᱟᱛᱮ, ᱫᱷᱚᱨᱚᱢ ᱥᱮᱫ ᱞᱮᱠᱟᱛᱮ᱾ ᱩᱱᱠᱩᱣᱟᱜ ᱡᱟᱦᱟᱸ ᱫᱷᱚᱨᱚᱢ, ᱥᱚᱱᱟᱛᱚᱱ ᱫᱷᱚᱨᱚᱢ, ᱱᱚᱣᱟ ᱫᱷᱚᱨᱚᱢ ᱛᱮ ᱩᱱᱠᱩ ᱠᱚ ᱴᱟᱱᱟᱣ ᱦᱚᱪᱚ ᱟᱠᱟᱱᱟ, ᱵᱩᱞᱟᱹᱣ ᱦᱚᱪᱚ ᱟᱠᱟᱱᱟ᱾ ᱟᱨ ᱦᱚᱲ ᱱᱚᱝᱠᱟ ᱚᱱᱟ ᱟᱸᱫᱷᱟ ᱯᱟᱹᱛᱭᱟᱹᱣ ᱨᱮᱠᱚ ᱡᱚᱵᱮ ᱟᱠᱟᱱᱟ ᱡᱮ ᱚᱱᱟ ᱵᱟᱠᱚ ᱵᱟᱹᱜᱤ ᱫᱟᱲᱮᱭᱟᱜ ᱠᱟᱱᱟ᱾ ᱟᱨ ᱥᱟᱱᱛᱟᱞ ᱠᱚᱢᱟ ᱪᱮᱫ ᱮᱢ ᱢᱮᱱᱟ, ᱱᱩᱠᱩ ᱢᱟ ᱮᱠᱵᱟᱨᱮ ᱦᱟᱱᱛᱮ ᱱᱟᱛᱮ᱾ ᱛᱮᱦᱮᱧ ᱫᱷᱟᱹᱵᱤᱡ ᱱᱩᱠᱩ ᱡᱟᱦᱟᱸ ᱛᱤᱱᱟᱹᱜ ᱥᱩᱵᱚᱨᱱᱚ ᱵᱨᱟᱦᱢᱚᱱ ᱢᱮᱱᱟᱜ ᱠᱚᱣᱟ, ᱱᱩᱠᱩ ᱵᱷᱟᱨᱚᱛ ᱫᱤᱥᱚᱢ ᱠᱚ ᱥᱟᱥᱚᱱᱮᱫ ᱠᱟᱱᱟ᱾ ᱡᱟᱦᱟᱸ ᱨᱮ SC, ST ᱨᱮᱱ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱥᱤᱵᱟᱜ ᱵᱚᱦᱚᱜ ᱨᱮ ᱫᱟᱜ ᱫᱩᱞ ᱠᱚ ᱪᱟᱞᱟᱜᱼᱟ᱾ ᱟᱨᱦᱚᱸ ᱟᱭᱢᱟ ᱡᱟᱭᱜᱟ ᱡᱟᱦᱟᱸ ᱫᱚ ᱞᱟᱹᱴᱩ ᱞᱟᱹᱴᱩ ᱢᱚᱱᱫᱤᱨ ᱢᱮᱱᱟᱜᱼᱟ, ᱚᱱᱟ ᱠᱚᱨᱮ ᱯᱩᱡᱟᱹ ᱞᱟᱹᱜᱤᱫ᱾ ᱢᱮᱱᱠᱷᱟᱱ ᱩᱱᱠᱩ ᱡᱟᱦᱟᱸᱭ ᱵᱨᱟᱦᱢᱚᱱ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱫᱚ ᱚᱱᱟ ᱠᱚᱨᱮ ᱫᱟᱜ ᱫᱩᱞ ᱫᱚ ᱵᱟᱠᱚ ᱪᱟᱞᱟᱜᱼᱟ᱾ ᱩᱱᱠᱩ ᱫᱚᱠᱚ ᱪᱟᱞᱟᱜᱼᱟ IAS, IPS ᱞᱟᱹᱜᱤᱫ ᱯᱟᱲᱦᱟᱜ, ᱡᱟᱦᱟᱸ ᱫᱚ ᱡᱚᱛᱚ ᱠᱷᱚᱱ ᱞᱟᱹᱴᱩ ᱪᱟᱹᱠᱨᱤ ᱠᱟᱱᱟ, ᱡᱚᱛᱚ ᱠᱷᱚᱱ ᱞᱟᱹᱴᱩ ᱯᱚᱫᱽ ᱠᱟᱱᱟ, ᱚᱱᱟ ᱠᱚ ᱯᱟᱲᱦᱟᱜ ᱞᱟᱹᱜᱤᱫ ᱩᱱᱠᱩ ᱫᱚᱠᱚ ᱴᱨᱮᱱᱤᱝᱚᱜᱼᱟ᱾ ᱢᱮᱱᱠᱷᱟᱱ ST, SC ᱨᱮᱱ ᱡᱟᱦᱟᱸᱭ ᱜᱤᱫᱽᱨᱟᱹ, ᱩᱱᱠᱩ ᱫᱚ ᱚᱱᱟ ᱯᱩᱡᱟᱹ ᱜᱮ ᱠᱚ ᱢᱮᱛᱟᱣ ᱠᱟᱱᱟ᱾ ᱟᱫᱚ ᱦᱚᱲ ᱦᱚᱸ ᱵᱩᱡᱷᱟᱹᱣ ᱠᱚ ᱢᱮᱱᱟᱜ ᱠᱚᱜᱮᱭᱟ, ᱢᱮᱱᱠᱷᱟᱱ ᱚᱠᱚᱭ ᱵᱩᱡᱷᱟᱹᱣᱟ? ᱢᱮᱱᱟᱠᱚ ᱡᱮ ᱡᱟᱦᱟᱸ ᱫᱚ ᱵᱟᱵᱟ ᱥᱟᱦᱮᱵᱽ ᱟᱢᱵᱮᱫᱠᱚᱨᱮ ᱢᱮᱱ ᱞᱮᱜᱼᱟ ᱡᱮ ᱡᱟᱦᱟᱸᱭ ᱢᱩᱨᱠᱷ ᱦᱚᱲ ᱢᱮᱱᱟᱜ ᱠᱚᱣᱟ, ᱡᱟᱦᱟᱸᱭ ᱫᱚ ᱵᱤᱱᱟᱹ ᱚᱞᱚᱜ ᱯᱟᱲᱦᱟᱣ ᱦᱚᱲ ᱢᱮᱱᱟᱜ ᱠᱚᱣᱟ, ᱱᱩᱠᱩ ᱡᱩᱫᱤᱢ ᱵᱩᱡᱷᱟᱹᱣ ᱠᱚᱣᱟ, ᱱᱩᱠᱩ ᱫᱚᱠᱚ ᱵᱩᱡᱷᱟᱹᱣᱟ᱾ ᱢᱮᱱᱠᱷᱟᱱ ᱡᱟᱦᱟᱸᱭ ᱚᱞᱚᱜ ᱯᱟᱲᱦᱟᱣ ᱦᱚᱲ ᱦᱮᱱᱟᱜ ᱠᱚᱣᱟ, ᱱᱩᱠᱩ ᱫᱚ ᱵᱟᱠᱚ ᱵᱩᱡᱷᱟᱹᱣᱟ᱾ ᱪᱮᱫᱟᱜ ᱵᱟᱠᱚ ᱵᱩᱡᱷᱟᱹᱣᱟ? ᱱᱩᱠᱩ ᱫᱚ ᱟᱠᱚ ᱜᱮ ᱢᱤᱫᱴᱟᱝ ᱢᱟᱨᱟᱝ ᱵᱚᱦᱚᱜ, ᱞᱟᱥᱮᱨ ᱵᱚᱦᱚᱜ ᱞᱮᱠᱟ ᱠᱚ ᱢᱚᱱᱮᱜᱼᱟ᱾ ᱟᱫᱚ ᱱᱚᱝᱠᱟ ᱜᱮ ᱱᱤᱛᱚᱜ ᱵᱷᱟᱨᱚᱛ ᱫᱤᱥᱚᱢ ᱨᱮᱱᱟᱜ ᱚᱵᱚᱥᱛᱷᱟ᱾ ᱟᱭᱢᱟ ᱜᱮ ᱢᱮᱱᱟᱜ ᱠᱚᱣᱟ SC, ST, ᱟᱭᱢᱟ ᱜᱮ ᱢᱮᱱᱟᱜ ᱠᱚᱣᱟ ᱱᱚᱣᱟ ᱵᱷᱟᱨᱚᱛ ᱫᱤᱥᱚᱢ ᱨᱮ ᱚᱞᱚᱜ ᱯᱟᱲᱦᱟᱣ ᱦᱚᱲ SC, ST ᱟᱨ OBC, ᱫᱚᱞᱤᱛ᱾ ᱢᱮᱱᱠᱷᱟᱱ ᱱᱩᱠᱩ ᱚᱠᱚᱭ ᱵᱩᱡᱷᱟᱹᱣ ᱠᱚᱣᱟ ᱡᱮ ᱱᱚᱣᱟ ᱫᱤᱥᱚᱢ ᱨᱮ ᱟᱵᱚ ᱢᱮᱱᱟᱜ ᱵᱚᱱᱟ, ᱟᱵᱚ ᱜᱮᱵᱚᱱ ᱱᱟᱦᱟᱪᱟᱨ ᱦᱚᱪᱚᱜ ᱠᱟᱱᱟ ᱱᱩᱠᱩ 15% ᱦᱚᱲ ᱴᱷᱮᱱ᱾ ᱟᱫᱚ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱱᱩᱭ ᱜᱤᱫᱽᱨᱟᱹ ᱡᱟᱦᱟᱸ ᱞᱮᱠᱟ ᱚᱵᱚᱥᱛᱷᱟ ᱦᱩᱭ ᱠᱟᱱ ᱛᱟᱭᱟ, ᱱᱚᱝᱠᱟ ᱟᱨᱦᱚᱸ ᱚᱠᱚᱭ ᱠᱚᱣᱟᱜ ᱪᱚ ᱦᱩᱭᱩᱜᱼᱟ, ᱟᱨ ᱦᱩᱭᱩᱜ ᱛᱮᱜᱮ ᱛᱟᱦᱮᱱᱟ᱾ ᱡᱟᱦᱟᱸ ᱞᱮᱠᱟ ᱵᱟᱵᱟ ᱥᱟᱦᱮᱵᱽ ᱟᱢᱵᱮᱫᱠᱚᱨ, ᱩᱱᱤ ᱯᱟᱲᱦᱟᱣ ᱯᱚᱨᱡᱚᱱᱛᱚ ᱵᱟᱠᱚ ᱯᱟᱲᱦᱟᱣ ᱦᱚᱪᱚᱭᱮ ᱠᱟᱱ ᱛᱟᱦᱮᱱᱟ, ᱩᱱᱤ ᱥᱠᱩᱞ ᱯᱚᱨᱡᱚᱱᱛᱚ ᱵᱟᱠᱚ ᱵᱚᱞᱚ ᱦᱚᱪᱚᱭᱮ ᱠᱟᱱ ᱛᱟᱦᱮᱱᱟ, ᱱᱚᱝᱠᱟᱱᱟᱜ ᱚᱵᱚᱥᱛᱷᱟ ᱩᱱᱤᱭᱟᱜ ᱛᱟᱦᱮᱸ ᱠᱟᱱᱟ᱾ ᱢᱮᱱᱠᱷᱟᱱ ᱩᱱᱤ ᱡᱟᱦᱟᱸ ᱦᱟᱨᱟ ᱵᱩᱨᱩ ᱠᱟᱛᱮ, ᱚᱞᱚᱜ ᱯᱟᱲᱦᱟᱣ ᱠᱟᱛᱮ, ᱟᱹᱰᱤ ᱠᱚᱥᱴᱚ ᱠᱟᱛᱮ ᱚᱞᱚᱜ ᱯᱟᱲᱦᱟᱣ ᱠᱟᱛᱮ ᱛᱮᱦᱮᱧ ᱥᱚᱝᱵᱤᱫᱷᱟᱱᱮ ᱚᱞ ᱦᱚᱴᱚ ᱠᱟᱫᱟ, ᱡᱟᱛᱮ ᱥᱟᱱᱟᱢ SC, ST ᱱᱩᱠᱩ ᱥᱚᱢᱟᱱ ᱚᱫᱷᱤᱠᱟᱨ ᱠᱚ ᱧᱟᱢ ᱢᱟ᱾ ᱟᱨ ᱚᱱᱟ ᱥᱚᱢᱟᱱ ᱚᱫᱷᱤᱠᱟᱨ ᱵᱷᱟᱨᱚᱛ ᱫᱤᱥᱚᱢ ᱨᱮ ᱡᱟᱦᱟᱸ ᱟᱭᱤᱱᱮ ᱵᱮᱱᱟᱣ ᱦᱚᱴᱚ ᱠᱟᱫᱟ, ᱚᱱᱟ ᱦᱚᱸ ᱡᱟᱛᱮ ᱥᱚᱢᱟᱱ ᱚᱫᱷᱤᱠᱟᱨ ᱠᱚ ᱧᱟᱢ ᱢᱟ, ᱟᱨ ᱚᱱᱟ ᱦᱚᱸ ᱞᱟᱹᱜᱩᱭᱮᱱᱟ᱾ ᱵᱷᱟᱨᱚᱛ ᱫᱤᱥᱚᱢ ᱞᱟᱹᱜᱤᱫ ᱚᱱᱟ ᱦᱩᱭᱱᱟ, ᱥᱟᱹᱛ ᱥᱟᱯᱲᱟᱣᱱᱟ᱾ ᱮᱱ ᱨᱮᱦᱚᱸ ᱱᱤᱛᱚᱜ ᱫᱷᱟᱹᱵᱤᱡ ᱟᱵᱚ ᱚᱱᱟ ᱨᱮᱱᱟᱜ ᱚᱫᱷᱤᱠᱟᱨ ᱵᱟᱵᱚᱱ ᱧᱟᱢ ᱠᱟᱫᱟ᱾ ᱟᱨ ᱡᱟᱦᱟᱸ ᱨᱮᱜᱮ ᱪᱟᱞᱟᱜ ᱢᱮ, ᱢᱟᱱᱮ ᱱᱤᱪᱩ ᱡᱟᱹᱛ ᱠᱷᱟᱹᱛᱤᱨ ᱱᱚᱣᱟ ᱫᱚ ᱡᱟᱹᱥᱛᱤ ᱡᱟᱦᱟᱸᱭ ᱠᱚᱠᱚ ᱪᱟᱹᱠᱨᱤᱭᱮᱫ ᱠᱟᱱᱟ, ᱡᱟᱦᱟᱸᱭ ᱠᱚ ᱢᱟᱱᱮ ᱠᱚ ᱮᱢᱯᱞᱚᱭᱢᱮᱱᱴ ᱠᱟᱱᱟ, ᱥᱟᱨᱵᱷᱤᱥ ᱨᱮ ᱢᱮᱱᱟᱜ ᱠᱚᱣᱟ, ᱩᱱᱠᱩ ᱠᱚ ᱞᱟᱹᱭ ᱫᱟᱲᱮᱭᱟᱜᱼᱟ ᱡᱮ ᱟᱞᱮ ᱚᱠᱟ ᱞᱮᱠᱟ ᱚᱵᱚᱥᱛᱷᱟ ᱨᱮ ᱢᱮᱱᱟᱜ ᱞᱮᱭᱟ᱾ ᱚᱱᱠᱟᱱ ᱩᱱᱠᱩ ᱵᱟᱠᱚ ᱞᱟᱹᱭᱟ ᱟᱠᱚᱣᱟᱜ ᱞᱟᱡᱟᱣ ᱛᱮ᱾ ᱟᱭᱢᱟ ᱡᱟᱭᱜᱟ ᱨᱮ ᱦᱚᱲ ᱠᱚ ᱫᱟᱞᱮᱫ ᱠᱚᱣᱟ, ST, SC ᱠᱟᱱᱛᱮ, ᱫᱚᱞᱤᱛ ᱠᱟᱱ ᱠᱷᱟᱹᱛᱤᱨ ᱛᱮ᱾ ᱟᱫᱚ ᱪᱮᱫ ᱮᱢ ᱢᱮᱱᱟ? ᱚᱠᱚᱭ ᱨᱟᱠᱟᱵᱟ ᱠᱩᱠᱞᱤ, ᱚᱠᱚᱭ ᱵᱤᱨᱳᱫᱷᱟ? ᱟᱫᱚ ᱴᱷᱤᱠ ᱜᱮᱭᱟ, ᱛᱤᱦᱤᱧᱟᱜ ᱱᱚᱣᱟ ᱵᱷᱤᱰᱤᱭᱳ ᱨᱮᱫᱚ ᱱᱩᱱᱟᱹᱜ ᱜᱟᱱ ᱜᱮ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱴᱚᱯᱤᱠ ᱥᱟᱶᱛᱮ, ᱱᱟᱣᱟ ᱵᱤᱪᱟᱹᱨ ᱥᱟᱶᱛᱮ᱾ ᱢᱟ ᱥᱟᱱᱟᱢ ᱠᱚ ᱡᱚᱦᱟᱨ᱾